ᱥᱟᱱᱟᱢ ᱜᱟᱛᱮ ᱠᱚ ᱡᱚᱦᱟᱨ᱾ ᱨᱟᱭᱥᱮᱱ ᱦᱮᱢᱵᱨᱚᱢ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱧ ᱥᱟᱹᱜᱩᱱ ᱫᱟᱨᱟᱢᱮᱫ ᱛᱟᱵᱚᱱᱟ᱾ ᱟᱨ ᱛᱮᱦᱮᱧ ᱫᱚ ᱦᱩᱞ ᱢᱟᱦᱟ ᱠᱟᱱᱟ, ᱪᱮᱫᱟᱜ ᱥᱮ ᱟᱵᱚ ᱥᱟᱱᱛᱟᱲ ᱞᱟᱹᱜᱤᱫ ᱫᱚ ᱟᱹᱰᱤ ᱫᱩᱠ ᱫᱤᱱ ᱠᱟᱱᱟ᱾ ᱟᱨ ᱱᱚᱣᱟ ᱡᱟᱦᱟᱸ ᱛᱤᱱᱟᱹᱜ ᱟᱵᱚ ᱱᱚᱣᱟ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫᱼᱟ, ᱟᱨ ᱩᱱᱠᱩ ᱦᱩᱞᱜᱟᱹᱨᱤᱭᱟᱹ ᱠᱚ ᱮᱛᱚᱦᱚᱵ ᱞᱮᱫ ᱛᱟᱦᱮᱱ 30 ᱡᱩᱱ 1855 ᱥᱟᱞᱨᱮ, ᱢᱮᱱᱠᱷᱟᱱ ᱩᱱᱠᱩ ᱟᱵᱚᱣᱟᱜ ᱫᱤᱥᱚᱢ ᱵᱟᱧᱪᱟᱣ ᱫᱚᱦᱚ ᱞᱟᱹᱜᱤᱫ ᱛᱮ ᱛᱤᱱᱟᱹᱝ ᱢᱟᱨᱟᱝ ᱟᱠᱚᱣᱟᱜ ᱡᱤᱣᱤ ᱠᱚ ᱟᱞᱟᱭ ᱠᱮᱫ ᱛᱟᱠᱚᱣᱟ᱾ ᱛᱚ ᱚᱱᱟᱜᱮ ᱛᱮᱦᱮᱧ ᱫᱚ ᱦᱩᱞ ᱢᱟᱦᱟ ᱢᱮᱱᱛᱮ ᱵᱚ ᱢᱟᱱᱟᱣᱮᱫᱼᱟ᱾ ᱦᱩᱭᱩᱜ ᱠᱟᱱ ᱛᱟᱵᱚᱱᱟ, ᱟᱯᱮ ᱥᱟᱱᱟᱢ ᱦᱚᱲ ᱜᱮ ᱩᱭᱦᱟᱹᱨ ᱛᱟᱵᱚᱱ ᱯᱮ ᱢᱟ ᱦᱟᱸᱜ᱾ ᱢᱮᱱᱠᱷᱟᱱ ᱱᱚᱣᱟ ᱠᱚ ᱵᱟᱝ ᱦᱩᱭ ᱦᱚᱪᱚ ᱠᱟᱛᱮ ᱟᱯᱮ ᱡᱮᱢᱚᱱ ᱱᱩᱠᱩᱣᱟᱜ ᱤᱭᱟᱹ ᱨᱮ ᱡᱟᱦᱟᱸ ᱨᱮᱜᱮ ᱯᱮ ᱦᱩᱭ ᱦᱚᱪᱚᱭᱮᱫ, ᱡᱟᱦᱟᱸ ᱡᱟᱨ ᱡᱮᱢᱚᱱ ᱟᱛᱳ ᱨᱮ, ᱫᱤᱥᱚᱢ ᱨᱮ, ᱜᱚᱴᱟ ᱵᱷᱟᱨᱚᱛ ᱡᱟᱠᱟᱛ ᱦᱩᱞ ᱢᱟᱦᱟ ᱯᱮ ᱢᱟᱱᱟᱣᱮᱫ ᱜᱮ ᱛᱟᱵᱚᱱᱟ, ᱢᱮᱱᱠᱷᱟᱱ ᱱᱚᱣᱟ ᱵᱮᱥᱚᱜ ᱠᱟᱱ ᱛᱟᱵᱚᱱᱟ ᱥᱮ ᱵᱟᱹᱲᱤᱡᱚᱜ ᱠᱟᱱᱟ, ᱢᱟᱥᱮ ᱟᱯᱮ ᱜᱮ ᱩᱭᱦᱟᱹᱨ ᱛᱟᱵᱚᱱ ᱯᱮ᱾ ᱟᱨ ᱵᱟᱝᱠᱷᱟᱱ ᱢᱟᱱᱟᱣ ᱢᱟᱵᱚ ᱢᱟᱱᱟᱣᱮᱫ ᱜᱮᱭᱟ, ᱢᱮᱱᱠᱷᱟᱱ ᱟᱵᱚᱣᱟᱜ ᱞᱟᱵᱷ ᱫᱚ ᱵᱟᱝ ᱦᱩᱭᱩᱜ ᱠᱟᱱᱟ᱾ ᱚᱠᱚᱭᱟᱜ ᱞᱟᱵᱷ ᱦᱩᱭᱩᱜ ᱠᱟᱱᱟ? ᱩᱱᱠᱩ ᱪᱷᱟᱹᱛᱤᱠ ᱠᱚᱣᱟᱜ᱾ ᱪᱤᱠᱟᱹᱛᱮ? ᱟᱵᱚ ᱫᱚ ᱦᱟᱱᱟ ᱱᱚᱣᱟ ᱦᱩᱞ ᱧᱩᱛᱩᱢ ᱛᱮ ᱵᱟᱝ ᱪᱷᱟᱹᱴᱭᱟᱹᱨ, ᱵᱚᱞ ᱠᱷᱮᱞ, ᱱᱚᱣᱟ ᱠᱚ ᱡᱟᱦᱟᱸ ᱛᱤᱱᱟᱹᱜ ᱡᱟᱦᱟᱸ ᱧᱩᱛᱩᱢ ᱛᱮᱜᱮ ᱵᱚ ᱦᱩᱭ ᱦᱚᱪᱚᱭᱮᱫ, ᱢᱮᱱᱠᱷᱟᱱ ᱟᱵᱚ ᱫᱚ ᱥᱤᱨᱤᱯ ᱪᱟᱞᱟᱜ ᱠᱟᱱᱟ ᱵᱚ ᱯᱩᱭᱥᱟᱹ ᱠᱷᱚᱨᱪᱟ, ᱟᱨ ᱤᱱᱟᱹ ᱪᱷᱟᱲᱟ ᱪᱮᱫ ᱦᱚᱸ ᱵᱟᱝᱟ᱾ ᱢᱮᱱᱠᱷᱟᱱ ᱩᱱᱠᱩ ᱫᱚ ᱪᱮᱫ ᱠᱚ ᱪᱤᱠᱟᱹᱭᱮᱫᱼᱟ? ᱪᱷᱟᱹᱛᱤᱠ ᱜᱤᱫᱽᱨᱟᱹ ᱠᱚ ᱧᱮᱞ ᱠᱚᱢ, ᱢᱤᱫᱴᱟᱝ ᱜᱟᱱ ᱫᱚᱠᱟᱱᱮ ᱤᱫᱤ ᱠᱟᱜᱼᱟ, ᱪᱷᱳᱞᱟ ᱫᱚᱠᱟᱱ ᱨᱮᱦᱚᱸ, ᱪᱟᱴ ᱫᱚᱠᱟᱱ ᱨᱮᱦᱚᱸ, ᱟᱨ ᱵᱟᱝᱠᱷᱟᱱ ᱦᱳᱴᱮᱞ ᱯᱷᱳᱴᱮᱞ ᱠᱚᱨᱮ ᱦᱚᱸ᱾ ᱢᱮᱱᱠᱷᱟᱱ ᱟᱵᱚ ᱫᱚ ᱚᱠᱟᱨᱮ ᱧᱮᱧᱮᱞ ᱵᱚ ᱪᱟᱞᱟᱜ ᱠᱟᱱᱟ? ᱫᱟᱠᱟ ᱨᱮᱸᱜᱮᱡ ᱠᱮᱫ ᱢᱮᱭᱟ, ᱦᱳᱴᱮᱞᱮᱢ ᱵᱚᱞᱚᱭᱮᱱᱟ, ᱡᱚᱢ ᱯᱷᱩᱞᱟᱹᱣ ᱦᱮᱡ ᱮᱱᱟᱢ ᱡᱟᱦᱟᱸ ᱜᱮ 200-500 ᱨᱮᱱᱟᱜ, ᱟᱫᱚ ᱚᱠᱟᱨᱮ ᱟᱢᱟᱜ ᱫᱚ ᱞᱟᱵᱷ ᱫᱚ ᱦᱩᱭᱩᱜᱼᱟ? ᱡᱚᱛᱚ ᱪᱷᱟᱹᱛᱤᱠ ᱠᱚᱣᱟᱜ᱾ ᱛᱚ ᱚᱱᱮ ᱚᱱᱟᱜᱮ ᱥᱟᱱᱟᱢ ᱠᱚᱜᱮ ᱵᱚ ᱩᱭᱦᱟᱹᱨ ᱢᱟ᱾ ᱛᱚ ᱱᱚᱝᱠᱟ ᱟᱨ ᱛᱤᱱᱟᱹᱜ ᱫᱤᱱ ᱟᱵᱚ ᱫᱚ ᱪᱷᱟᱹᱛᱤᱠ ᱴᱷᱮᱱ ᱮᱲᱮ ᱦᱚᱪᱚᱜ ᱵᱚ ᱛᱟᱦᱮᱱᱟ? ᱟᱨ ᱱᱚᱜᱼᱚᱭ ᱡᱮᱢᱚᱱ ᱵᱚ ᱧᱮᱞᱮᱫ ᱜᱮᱭᱟ, ᱜᱚᱴᱟ ᱟᱹᱛᱩ, ᱜᱚᱴᱟ ᱱᱚᱝᱠᱟ ᱵᱟᱡᱟᱨ ᱠᱚᱨᱮ, ᱵᱟᱝᱠᱷᱟᱱ ᱱᱚᱝᱠᱟ ᱴᱟᱣᱩᱱ ᱡᱟᱭᱜᱟ ᱪᱷᱚᱠᱚ ᱠᱚᱨᱮ ᱡᱮᱢᱚᱱ ᱟᱵᱚᱨᱮᱱ ᱦᱩᱞᱜᱟᱹᱨᱤᱭᱟᱹ ᱠᱚ ᱵᱟᱝ ᱥᱚᱦᱤᱫ ᱟᱠᱟᱱ ᱦᱚᱲ ᱠᱚᱣᱟᱜ ᱢᱩᱨᱛᱤ ᱞᱟᱜᱟᱣ ᱟᱠᱟᱱᱟ᱾ ᱚᱱᱟ ᱢᱩᱨᱛᱤ ᱨᱮᱵᱚ ᱧᱮᱞᱮᱫ ᱜᱮᱭᱟ, ᱚᱠᱚᱭ ᱫᱚ ᱛᱤ ᱠᱚ ᱨᱟᱹᱯᱩᱫᱮᱫ ᱠᱚᱣᱟ, ᱚᱠᱚᱭ ᱡᱟᱸᱜᱟ ᱠᱚ ᱠᱷᱟᱹᱰᱤᱡᱮᱫ ᱠᱚᱣᱟ᱾ ᱢᱮᱱᱠᱷᱟᱱ ᱵᱟᱲᱟᱭᱟᱠᱚ ᱥᱟᱱᱛᱟᱲ ᱵᱚᱠᱟ ᱥᱟᱱᱛᱟᱲ, ᱦᱟᱺᱰᱤ ᱧᱩ ᱵᱩᱞ ᱢᱟᱛᱟᱞ ᱜᱮᱠᱚ ᱜᱟᱱᱚᱜᱼᱟ, ᱚᱱᱟ ᱪᱷᱟᱰᱟ ᱪᱮᱫ ᱦᱚᱸ ᱵᱟᱝ᱾ ᱟᱫᱚ ᱱᱚᱜᱼᱚ ᱱᱚᱝᱠᱟ ᱜᱮ ᱠᱷᱟᱱ ᱟᱵᱚ ᱱᱚᱣᱟ ᱨᱮᱱᱟᱜ ᱮᱠᱥᱚᱱ ᱵᱟᱵᱚ ᱦᱟᱛᱟᱣ ᱫᱟᱲᱮᱭᱟᱜᱼᱟ, ᱚᱱᱟᱛᱮ ᱟᱵᱚ ᱥᱟᱱᱛᱟᱲ ᱪᱮᱛᱟᱱ ᱨᱮᱫᱚ ᱫᱤᱱ ᱜᱮ ᱱᱚᱝᱠᱟ ᱱᱟᱦᱟᱪᱟᱨ ᱜᱮᱠᱚ ᱠᱟᱹᱢᱤᱭᱟ᱾ ᱦᱚᱞᱟ ᱢᱟᱫᱷᱮᱨ ᱪᱟᱞᱟᱣᱮᱱ ᱫᱤᱱ ᱨᱮᱱᱟᱜ ᱠᱟᱛᱷᱟ, 3-4 ᱪᱟᱸᱫᱚ ᱜᱟᱱ ᱜᱮ ᱦᱩᱭᱩᱜ ᱠᱟᱱᱟ, ᱟᱹᱰᱤ ᱫᱤᱱ ᱫᱚ ᱵᱟᱝᱟ᱾ ᱯᱩᱱᱭᱟᱹ ᱟᱭᱳ ᱦᱚᱲ, ᱢᱤᱫᱴᱟᱝ ᱟᱵᱚ ᱱᱚᱜᱼᱚᱭ ᱡᱮᱢᱚᱱ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱨᱮ ᱠᱚ ᱰᱟᱱᱥᱮᱜᱼᱟ, ᱮᱱᱮᱡᱮᱜᱼᱟ ᱠᱚ, ᱥᱮᱨᱮᱧᱮᱜᱼᱟ ᱠᱚ, ᱛᱷᱟᱭᱚᱭᱮᱜᱼᱟ ᱠᱚ᱾ ᱟᱫᱚ ᱮᱱᱠᱷᱟᱱ ᱩᱱᱠᱩ ᱛᱟᱦᱞᱮ ᱛᱤᱱᱟᱹᱜ ᱵᱮᱥ ᱠᱚ ᱠᱟᱹᱢᱤ ᱠᱮᱜᱼᱟ, ᱚᱱᱮ ᱚᱱᱟ ᱠᱚᱜᱮ ᱵᱚ ᱩᱭᱦᱟᱹᱨ ᱢᱟ᱾ ᱩᱱᱠᱩ ᱫᱚ ᱢᱮᱱᱠᱷᱟᱱ ᱩᱱᱤᱭᱟᱜ ᱪᱤᱛᱟᱹᱨ ᱟᱴᱮᱫ ᱠᱟᱛᱮ ᱚᱛ ᱨᱮ, ᱟᱨ ᱚᱸᱰᱮ ᱮᱱᱮᱡᱮᱜᱼᱟ ᱠᱚ, ᱥᱮᱨᱮᱧᱮᱜᱼᱟ ᱠᱚ, ᱛᱷᱟᱭᱚᱭᱮᱜᱼᱟ ᱠᱚ᱾ ᱟᱫᱚ ᱚᱱᱮ ᱚᱱᱠᱟ ᱜᱮ ᱟᱵᱚ ᱢᱟ ᱟᱵᱚᱣᱟᱜ ᱤᱭᱟᱹ ᱜᱮ ᱵᱟᱵᱚ ᱩᱨᱩᱢ ᱫᱟᱲᱮᱭᱟᱜ ᱠᱟᱱᱟ, ᱟᱵᱚᱣᱟᱜ ᱡᱟᱹᱛᱤ ᱫᱷᱚᱨᱚᱢ, ᱟᱵᱚᱣᱟᱜ ᱟᱹᱨᱤᱪᱟᱹᱞᱤ, ᱞᱟᱭᱼᱞᱟᱠᱪᱟᱨ ᱮᱢᱟᱱ ᱠᱚ᱾ ᱚᱱᱠᱟ ᱩᱱᱤ ᱡᱮ ᱟᱵᱚ ᱞᱟᱹᱜᱤᱫ ᱛᱤᱱᱟᱹᱜ ᱵᱮᱥᱮ ᱠᱟᱹᱢᱤ ᱦᱚᱴᱚ ᱟᱠᱟᱫᱼᱟ, ᱟᱨ ᱩᱱᱤ ᱫᱚ ᱟᱵᱚ ᱫᱚᱵᱚ ᱞᱮᱵᱮᱫ ᱞᱚᱴᱚᱢᱮ ᱠᱟᱱᱟ, ᱠᱚᱞᱥᱟ ᱢᱟᱰᱟᱭᱮ ᱠᱟᱱᱟ ᱵᱚ᱾ ᱱᱚᱜᱼᱚ ᱱᱚᱣᱟ ᱠᱚᱜᱮ ᱟᱹᱰᱤ ᱢᱟᱨᱟᱝ ᱵᱷᱩᱞ ᱢᱟ ᱵᱚ ᱠᱟᱹᱢᱤᱭᱮᱫᱼᱟ᱾ ᱟᱨ ᱩᱱᱠᱩ ᱟᱭᱳ ᱦᱚᱲ ᱪᱮᱛᱟᱱ ᱨᱮ ᱩᱠᱩᱨ ᱪᱮᱫ ᱦᱚᱸᱛᱚ ᱤᱠᱟᱹ ᱢᱟᱠᱚ ᱠᱷᱚᱭ ᱠᱮᱫ ᱜᱮᱭᱟ᱾ ᱤᱠᱟᱹ ᱢᱤᱫᱴᱟᱝ ᱡᱟᱦᱟᱸᱭ ᱦᱚᱲᱮ ᱵᱷᱩᱞᱟᱭ, ᱠᱚᱢ ᱥᱮ ᱠᱚᱢ ᱦᱩᱰᱤᱧ ᱦᱩᱰᱤᱧ ᱨᱮᱦᱚᱸ ᱩᱱᱤ ᱞᱩᱛᱩᱨ ᱯᱮᱴᱮᱨ ᱞᱮᱠᱟ ᱥᱟᱡᱟ ᱫᱚ ᱮᱢ ᱫᱚᱨᱠᱟᱨ ᱠᱟᱱᱟ᱾ ᱟᱫᱚ ᱚᱱᱮ ᱚᱱᱟᱜᱮ ᱟᱵᱚ ᱢᱟ ᱱᱚᱜᱼᱚ ᱱᱚᱣᱟ ᱠᱚᱦᱚᱸ ᱨᱮᱱᱟᱜ ᱦᱚᱸ ᱪᱮᱫ ᱦᱚᱸ ᱮᱠᱥᱚᱱ ᱜᱮ ᱵᱟᱵᱚ ᱦᱟᱛᱟᱣ ᱞᱮᱫᱼᱟ᱾ ᱚᱱᱟ ᱠᱷᱟᱹᱛᱤᱨ ᱟᱵᱚ ᱫᱚ ᱱᱤᱛ ᱦᱟᱹᱵᱤᱡ ᱛᱮ ᱛᱟᱭᱚᱢ ᱨᱮᱜᱮ ᱢᱮᱱᱟᱜ ᱵᱚᱱᱟ᱾ ᱚᱱᱮ ᱚᱱᱟ ᱜᱮᱵᱚ ᱵᱷᱟᱹᱜᱤ ᱥᱟᱺᱦᱤᱡ ᱵᱚ ᱩᱭᱦᱟᱹᱨ ᱟᱹᱪᱩᱨ ᱢᱟ᱾ ᱠᱷᱟᱱ ᱱᱚᱣᱟ ᱠᱚᱫᱚ ᱟᱵᱚᱣᱟᱜ ᱵᱮᱥ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱟᱨ ᱱᱚᱣᱟ ᱵᱷᱤᱰᱤᱭᱳ ᱡᱟᱦᱟᱸ ᱛᱤᱱᱟᱹᱜ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨᱦᱚᱸ ᱱᱚᱝᱠᱟ ᱜᱮ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱫᱟᱣ ᱯᱮ ᱧᱟᱢ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾